500 ᱨᱮᱱᱟᱜ ᱱᱳᱴ ᱵᱚᱱᱫᱚᱜᱼᱟ᱾ ᱡᱚᱦᱟᱨ ᱜᱮ ᱥᱟᱱᱟᱢ ᱜᱟᱛᱮ ᱠᱚ, ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱟᱨ ᱛᱤᱦᱤᱧᱟᱜ ᱵᱷᱤᱰᱤᱭᱳ ᱨᱮᱫᱚ ᱵᱚᱱ ᱵᱟᱲᱟᱭᱟ ᱪᱮᱫ 500 ᱨᱮᱱᱟᱜ ᱱᱳᱴ ᱵᱚᱱᱫᱚᱜᱼᱟ᱾ 2016 ᱞᱮᱠᱟᱱ ᱥᱛᱷᱤᱛᱤ ᱪᱮᱫ ᱟᱨᱦᱚᱸ ᱦᱤᱡᱩᱜᱼᱟ ᱟᱵᱚ ᱥᱟᱢᱟᱝ ᱨᱮ? ᱟᱨᱦᱚᱸ ᱵᱮᱝᱠ ᱨᱮ ᱞᱮᱱ ᱞᱟᱜᱟᱣ ᱦᱩᱭᱩᱜ ᱛᱟᱵᱚᱱᱟ? ᱟᱨ ᱵᱚᱱᱫᱚᱜ ᱠᱷᱟᱡ ᱛᱤᱥ ᱠᱷᱚᱡ ᱵᱚᱱᱫᱚᱜᱼᱟ ᱟᱨ ᱪᱮᱫ ᱠᱷᱟᱹᱛᱤᱨ ᱛᱮ ᱵᱚᱱᱫᱚᱜᱼᱟ? ᱡᱚᱛᱚᱣᱟᱜ ᱡᱟᱱᱠᱟᱨᱤ ᱵᱚᱱ ᱵᱟᱲᱟᱭ ᱛᱟᱦᱮᱱᱟ ᱱᱚᱣᱟ ᱵᱷᱤᱰᱤᱭᱳ ᱨᱮ᱾ ᱮᱦᱚᱵ ᱠᱷᱚᱱ ᱢᱩᱪᱟᱹᱫ ᱦᱟᱹᱵᱤᱡ ᱱᱚᱣᱟ ᱵᱷᱤᱰᱤᱭᱳ ᱧᱮᱞ ᱛᱟᱵᱚᱱ ᱯᱮ᱾ ᱜᱟᱛᱮ ᱠᱚ, ᱟᱯᱮ ᱡᱚᱛᱚ ᱦᱚᱲ ᱯᱮ ᱵᱟᱲᱟᱭ ᱜᱮᱭᱟ 2016 ᱨᱮ ᱢᱤᱫᱴᱮᱱ ᱚᱱᱠᱟᱱᱟᱜ ᱥᱛᱷᱤᱛᱤ ᱯᱟᱭᱫᱟ ᱞᱮᱱᱟ, ᱡᱟᱦᱟᱸ ᱨᱮ ᱟᱵᱚ ᱱᱳᱴ ᱡᱟᱢᱟᱭ ᱞᱟᱹᱜᱤᱫ ᱛᱮ ᱵᱮᱝᱠ ᱨᱮ ᱞᱮᱱ ᱵᱚᱱ ᱞᱟᱜᱟᱣᱮᱫ ᱛᱟᱦᱮᱱᱟ᱾ ᱟᱨ ᱡᱟᱦᱟᱸ ᱛᱤᱱᱟᱹᱜ ᱜᱮ 500 ᱨᱮᱱᱟᱜ, 1000 ᱨᱮᱱᱟᱜ ᱱᱳᱴ ᱛᱟᱦᱮᱸ ᱞᱮᱱ ᱛᱟᱵᱚᱱᱟ, ᱵᱮᱝᱠ ᱨᱮᱵᱚᱱ ᱡᱟᱢᱟᱭᱮᱫ ᱛᱟᱦᱮᱱᱟ᱾ ᱜᱟᱛᱮ ᱠᱚ, ᱱᱤᱛᱚᱜ ᱪᱮᱫ 2025 ᱨᱮ ᱚᱱᱠᱟᱱᱟᱜ ᱥᱛᱷᱤᱛᱤ ᱦᱤᱡᱩᱜᱼᱟ? ᱱᱤᱛᱚᱜ ᱡᱟᱦᱟᱸ ᱢᱤᱫᱴᱮᱱ RBI report ᱮ ᱡᱟᱹᱨᱤ ᱟᱠᱟᱫ, ᱡᱟᱦᱟᱸ ᱨᱮ ᱢᱮᱱ ᱮᱫᱟᱭ ᱠᱤ ᱤᱧᱟᱹᱜ 500 ᱨᱮᱱᱟᱜ ᱡᱟᱦᱟᱸ ᱱᱳᱴ ᱢᱮᱱᱟᱜᱼᱟ, ᱚᱱᱟ ᱫᱚ 87% ᱢᱮᱱᱟᱜᱼᱟ, ᱟᱨ 87% ᱨᱮ 37% ᱫᱚ ᱱᱟᱠᱞᱤ ᱱᱳᱴ ᱠᱟᱱᱟ᱾ ᱛᱚ ᱟᱠᱷᱤᱨ ᱱᱚᱣᱟ ᱱᱟᱠᱞᱤ ᱱᱳᱴ ᱵᱚᱱᱫ ᱞᱟᱹᱜᱤᱫ ᱛᱮ ᱯᱩᱨᱟᱹ ᱠᱮ ᱯᱩᱨᱟᱹ ᱩᱱᱤ ᱫᱚ ᱱᱳᱴ ᱜᱮ ᱠᱮᱱᱥᱮᱞ ᱦᱩᱭᱩᱜ ᱛᱟᱭᱟ, ᱪᱮᱫᱟᱜ ᱥᱮ ᱱᱤᱛᱚᱜ ᱱᱚᱣᱟ ᱵᱟᱠᱚ ᱵᱟᱲᱟᱭ ᱫᱟᱲᱮᱭᱟᱜ ᱠᱟᱱᱟ ᱚᱠᱟᱴᱟᱜ ᱱᱟᱠᱞᱤ ᱱᱳᱴ ᱠᱟᱱᱟ ᱟᱨ ᱚᱠᱟᱴᱟᱜ ᱟᱥᱞᱤ ᱱᱳᱴ ᱠᱟᱱᱟ᱾ ᱜᱟᱛᱮ ᱠᱚ, ᱟᱯᱮ ᱡᱚᱛᱚ ᱦᱚᱲ ᱯᱮ ᱵᱟᱲᱟᱭ ᱜᱮᱭᱟ ᱱᱟᱠᱞᱤ ᱱᱳᱴ ᱫᱚ ᱡᱟᱦᱟᱸ ᱨᱮ ᱛᱤᱨᱮ ᱱᱳᱴ ᱮ ᱵᱚᱫᱞᱟᱣ ᱞᱮᱫᱟ 2016 ᱨᱮ, ᱩᱱᱨᱮ ᱱᱚᱨᱮᱱᱫᱨᱚ ᱢᱳᱫᱤ ᱢᱮᱱᱮᱫ ᱛᱟᱦᱮᱱᱟ ᱠᱤ ᱚᱱᱠᱟᱱᱟᱜ ᱱᱳᱴ ᱤᱧ ᱵᱮᱱᱟᱣᱟ ᱡᱟᱦᱟᱸ ᱫᱚ ᱚᱱᱟ ᱨᱮ ᱱᱟᱠᱞᱤ ᱱᱳᱴ ᱵᱮᱱᱟᱣ ᱜᱮ ᱵᱟᱵᱚ ᱵᱮᱱᱟᱣ ᱫᱟᱲᱮ ᱠᱚᱣᱟ, ᱚᱱᱟ ᱨᱮᱱᱟᱜ ᱪᱤᱯ ᱞᱟᱜᱟᱣ ᱚᱱᱟ ᱨᱮ ᱛᱟᱦᱮᱱᱟ᱾ ᱟᱜᱟᱨ ᱫᱷᱟᱹᱨᱛᱤ ᱞᱟᱛᱟᱨ ᱨᱮᱦᱚᱸ ᱚᱱᱟ ᱱᱳᱴ ᱟᱯᱮ ᱛᱚᱯᱟ ᱠᱟᱛᱮ ᱯᱮ ᱫᱚᱦᱚᱭᱟ, ᱛᱚ ᱤᱧ ᱵᱟᱲᱟᱭ ᱫᱟᱲᱮᱭᱟᱜᱼᱟ ᱠᱤ ᱟᱯᱮ ᱱᱳᱴ ᱚᱠᱟ ᱨᱮᱯᱮ ᱫᱚᱦᱚ ᱟᱠᱟᱫᱼᱟ᱾ ᱛᱚ ᱪᱤᱠᱟᱭᱮᱱᱟ ᱚᱱᱟ ᱪᱤᱡᱽ ᱫᱚ? ᱚᱱᱟ ᱠᱟᱛᱷᱟ ᱡᱟᱦᱟᱸᱭ ᱢᱮᱱᱮᱫ ᱛᱟᱦᱮᱸ, ᱚᱱᱟ ᱠᱟᱛᱷᱟ ᱪᱮᱫᱟᱜ ᱵᱟᱭ ᱯᱩᱨᱟᱹᱣ ᱞᱮᱫᱟ? ᱛᱮᱦᱮᱧ ᱱᱟᱠᱞᱤ ᱱᱳᱴ ᱪᱤᱠᱟᱛᱮ ᱵᱮᱱᱟᱣ ᱮᱱᱟ? ᱪᱤᱠᱟᱛᱮ ᱯᱚᱥᱤᱵᱚᱞ ᱦᱩᱭᱱᱟ? ᱛᱚ ᱚᱱᱟ ᱱᱳᱴ ᱡᱟᱦᱟᱸ ᱢᱮᱱᱟᱜᱼᱟ 500 ᱨᱮᱱᱟᱜ, ᱚᱱᱟ ᱟᱜᱟᱨᱮ ᱵᱚᱱᱫᱟ, ᱛᱚ ᱡᱟᱦᱟᱸ ᱛᱤᱱᱟᱹᱜ ᱱᱳᱴ ᱟᱵᱚ ᱴᱷᱮᱱ ᱢᱮᱱᱟᱜᱼᱟ, ᱡᱚᱛᱚ ᱱᱳᱴ ᱟᱨᱦᱚᱸ ᱵᱮᱝᱠ ᱨᱮ ᱡᱚᱢᱟ ᱦᱩᱭᱩᱜ ᱛᱟᱵᱚᱱᱟ᱾ ᱦᱟᱞᱟᱸᱠᱤ ᱱᱤᱛ ᱦᱟᱹᱵᱤᱡ ᱛᱮ ᱚᱯᱷᱤᱥᱤᱭᱟᱞᱤ ᱠᱚ ᱮᱱᱟᱣᱩᱱᱥᱢᱮᱱᱴ ᱫᱚ ᱵᱟᱝ ᱦᱮᱡ ᱟᱠᱟᱱᱟ ᱠᱤ ᱛᱤᱥ ᱠᱷᱚᱡ 500 ᱨᱮᱱᱟᱜ ᱱᱳᱴ ᱵᱚᱱᱫᱚᱜᱼᱟ ᱟᱨ ᱚᱠᱟᱨᱮ ᱟᱵᱚ ᱵᱚᱱ ᱡᱚᱢᱟᱭᱟ ᱥᱮ ᱪᱮᱫ ᱚᱱᱟ ᱨᱮᱱᱟᱜ ᱩᱯᱟᱹᱭ ᱦᱩᱭᱩᱜᱼᱟ ᱦᱟᱸᱜ, ᱚᱱᱟ ᱩᱯᱟᱹᱭ ᱫᱚ ᱱᱤᱛᱚᱜ ᱯᱷᱤᱞᱦᱟᱞ ᱫᱚ ᱵᱟᱝ ᱦᱮᱡ ᱟᱠᱟᱱᱟ᱾ ᱞᱮᱠᱤᱱ ᱱᱚᱨᱮᱱᱫᱨᱚ ᱢᱳᱫᱤ ᱠᱟᱱᱟᱭ ᱫᱮᱥ ᱨᱮᱱ ᱯᱨᱚᱫᱷᱟᱱ ᱢᱚᱱᱛᱨᱤ, ᱠᱟᱵᱷᱤ ᱵᱷᱤ ᱠᱩᱪᱷ ᱵᱷᱤ ᱪᱤᱠᱟ ᱫᱟᱲᱮᱭᱟᱜᱼᱟᱭ᱾ ᱪᱮᱫᱟᱜ ᱥᱮ ᱡᱟᱦᱟᱸ ᱛᱤᱨᱮ ᱱᱳᱴ ᱵᱚᱱᱫᱤ ᱦᱩᱭ ᱞᱮᱱᱟ, ᱩᱱ ᱨᱮᱦᱚᱸ ᱱᱚᱝᱠᱟᱭ ᱠᱟᱹᱢᱤ ᱞᱮᱫᱟᱭ᱾ ᱨᱟᱛᱳ ᱨᱟᱛ ᱟᱪᱟᱱᱚᱠ ᱴᱤᱵᱷᱤ ᱨᱮ ᱞᱟᱭᱤᱵᱷ ᱦᱮᱡ ᱮᱱᱟ ᱟᱨᱮ ᱢᱮᱱ ᱠᱮᱫᱟ, ᱜᱟᱯᱟ ᱠᱷᱚᱱ 500 ᱨᱮᱱᱟᱜ ᱡᱟᱦᱟᱸ ᱱᱳᱴ ᱢᱮᱱᱟᱜᱼᱟ, 1000 ᱨᱮᱱᱟᱜ ᱡᱟᱦᱟᱸ ᱱᱳᱴ ᱢᱮᱱᱟᱜᱼᱟ, ᱚᱱᱟ ᱫᱚ ᱵᱚᱱᱫ ᱪᱩᱠᱟᱹᱣ ᱠᱟᱱᱟ, ᱵᱮᱱ ᱪᱩᱠᱟᱹᱣ ᱠᱟᱱᱟ, ᱨᱟᱫ ᱪᱩᱠᱟᱹᱣ ᱠᱟᱱᱟ, ᱚᱱᱟ ᱫᱚ ᱱᱤᱛᱚᱜ ᱵᱟᱝ ᱪᱟᱞᱟᱜᱼᱟ᱾ ᱡᱚᱞᱫᱤ ᱠᱷᱚᱱ ᱡᱚᱞᱫᱤ ᱱᱤᱱᱟᱹᱜ ᱠᱷᱚᱱ ᱱᱤᱱᱟᱹᱜ ᱛᱟᱹᱨᱤᱠᱷ ᱨᱮ ᱟᱯᱮ ᱵᱮᱝᱠ ᱨᱮ ᱡᱚᱢᱟᱭ ᱛᱟᱵᱚᱱ ᱯᱮ, ᱱᱚᱝᱠᱟ ᱩᱱᱤ ᱫᱚᱭ ᱢᱮᱱ ᱞᱮᱫᱟ᱾ ᱛᱚ ᱚᱱᱟᱛᱮ ᱮᱱᱟᱣᱩᱱᱥᱢᱮᱱᱴ ᱩᱱᱤ ᱠᱟᱵᱷᱤ ᱵᱷᱤ ᱫᱟᱲᱮᱭᱟᱜᱼᱟᱭ᱾ ᱟᱜᱟᱨ RBI ᱟᱜ ᱱᱚᱣᱟ ᱡᱟᱦᱟᱸ ᱨᱤᱯᱳᱨᱴ ᱢᱮᱱᱟᱜᱼᱟ, ᱱᱚᱣᱟ ᱨᱤᱯᱳᱨᱴ ᱨᱮᱱᱟᱜ ᱟᱜᱟᱨ ᱫᱚᱥᱨᱟ ᱠᱳᱭ ᱩᱯᱟᱹᱭ ᱵᱟᱹᱱᱩᱜᱼᱟ, ᱢᱮᱱᱠᱷᱟᱱ ᱫᱚ ᱥᱤᱨᱯ ᱚᱨ ᱥᱤᱨᱯ ᱱᱚᱣᱟ ᱜᱮ ᱢᱤᱫᱴᱮᱱ ᱩᱯᱟᱹᱭ ᱥᱟᱨᱮᱡᱚᱜ ᱠᱟᱱᱟ᱾ ᱚᱱᱟ ᱫᱚ ᱦᱩᱭᱩᱜ ᱠᱟᱱᱟ ᱠᱤ 500 ᱨᱮᱱᱟᱜ ᱡᱟᱦᱟᱸ ᱱᱳᱴ ᱢᱮᱱᱟᱜᱼᱟ, ᱚᱱᱟ ᱱᱳᱴ ᱠᱚ ᱵᱮᱱ ᱜᱚᱫ ᱠᱟᱜᱼᱟ, ᱭᱟᱱᱤ ᱵᱚᱱᱫ ᱜᱚᱫ ᱠᱟᱜᱼᱟ ᱠᱚ᱾ ᱛᱚᱵᱮ ᱜᱟᱛᱮ ᱠᱚ, ᱧᱮᱞ ᱫᱟᱵᱚᱱ ᱦᱟᱸᱜ ᱛᱤᱥ ᱱᱚᱣᱟ ᱨᱮᱱᱟᱜ ᱟᱯᱰᱮᱴ ᱦᱤᱡᱩᱜ ᱠᱟᱱᱟ ᱟᱨ ᱞᱟᱦᱟ ᱥᱮᱫ ᱟᱨ ᱪᱮᱫ ᱞᱮᱠᱟᱱᱟᱜ ᱟᱯᱰᱮᱴ ᱦᱤᱡᱩᱜ ᱠᱟᱱᱟ᱾ ᱟᱜᱟᱨ 500 ᱨᱮᱱᱟᱜ ᱱᱟᱭᱟ ᱱᱳᱴ ᱦᱤᱡᱩᱜ ᱠᱟᱱᱟ, ᱛᱚ ᱪᱮᱫ ᱞᱮᱠᱟᱱᱟᱜ ᱱᱟᱭᱟ ᱱᱳᱴ ᱦᱤᱡᱩᱜ ᱠᱟᱱᱟ? ᱡᱮᱭᱥᱮ ᱱᱚᱨᱮᱱᱫᱨᱚ ᱢᱳᱫᱤ ᱢᱟ ᱞᱟᱦᱟᱭ ᱞᱟᱹᱭ ᱞᱮᱫᱟ ᱱᱚᱣᱟ 500 ᱱᱳᱴ ᱨᱮᱦᱚᱸ ᱪᱤᱯ ᱛᱟᱦᱮᱱᱟ, ᱟᱨᱦᱚᱸ ᱟᱭᱢᱟ ᱯᱷᱤᱪᱟᱨᱥ ᱛᱟᱦᱮᱱᱟ, ᱡᱟᱦᱟᱸ ᱣᱟᱡᱟ ᱛᱮ ᱱᱚᱣᱟ ᱨᱮᱱᱟᱜ ᱰᱩᱯᱞᱤᱠᱮᱴ ᱱᱳᱴ ᱵᱮᱱᱟᱣ ᱜᱮ ᱵᱟᱢ ᱵᱮᱱᱟᱣ ᱫᱟᱲᱮᱭᱟᱜᱼᱟ᱾ ᱞᱮᱠᱤᱱ ᱚᱱᱠᱟ ᱪᱮᱫ ᱦᱚᱸ ᱵᱟᱹᱱᱩᱜᱼᱟ᱾ ᱱᱤᱛᱚᱜ ᱠᱷᱩᱫ ᱩᱱᱤ RBI ᱜᱮ ᱱᱤᱛᱚᱜ ᱫᱟᱣᱟᱭᱮᱫᱟ ᱠᱤ 37% ᱵᱟᱡᱟᱨ ᱨᱮ ᱱᱚᱠᱞᱤ ᱱᱳᱴ ᱢᱮᱱᱟᱜᱼᱟ᱾ ᱛᱚ ᱱᱚᱣᱟ ᱵᱚᱱᱫ ᱞᱟᱹᱜᱤᱫ ᱛᱮᱫᱚ ᱥᱤᱨᱯ ᱟᱨ ᱥᱤᱨᱯ ᱢᱤᱫᱴᱮᱡ ᱩᱯᱟᱭ ᱢᱮᱱᱟᱜᱼᱟ, ᱚᱱᱟ ᱫᱚ ᱦᱩᱭᱩᱜ ᱠᱟᱱᱟ ᱯᱩᱨᱟᱹ ᱠᱮ ᱯᱩᱨᱟᱹ ᱱᱳᱴ ᱜᱮ ᱠᱮᱱᱥᱮᱞ ᱭᱟᱱᱤ ᱵᱮᱱ ᱜᱚᱜ ᱠᱟᱜᱼᱟᱭ᱾ ᱛᱚᱵᱮ ᱜᱟᱛᱮ ᱠᱚ, ᱪᱮᱫ ᱞᱮᱠᱟ ᱱᱚᱣᱟ ᱵᱷᱤᱰᱤᱭᱳ ᱯᱮ ᱵᱩᱡᱷᱟᱹᱣ ᱠᱮᱫ ᱛᱟᱵᱚᱱᱟ? ᱠᱚᱢᱮᱱᱴ ᱥᱮᱠᱥᱚᱱ ᱨᱮ ᱠᱚᱢᱮᱱᱴ ᱛᱟᱵᱚᱱ ᱯᱮ᱾ ᱟᱨ ᱵᱚᱱ ᱧᱟᱯᱟᱢ ᱠᱟᱱᱟ ᱥᱟᱱᱛᱷᱟᱞᱤ ᱨᱮᱱᱟᱜ ᱟᱨ ᱢᱤᱫᱴᱮᱱ ᱱᱚᱝᱠᱟ ᱜᱮ ᱤᱱᱴᱟᱨᱮᱥᱴᱤᱝ ᱟᱨ ᱫᱷᱟᱢᱟᱠᱮᱫᱟᱨ ᱵᱷᱤᱰᱤᱭᱳ ᱨᱮ᱾ ᱢᱟ ᱮᱱᱠᱷᱟᱱ ᱡᱚᱦᱟᱨ᱾